ᱱᱤᱭᱟᱹ ᱢᱮᱱ ᱠᱟᱛᱮ ᱜᱮ ᱟᱨᱦᱚᱸ ᱢᱤᱫᱴᱮᱱ ᱠᱟᱛᱷᱟᱧ ᱢᱮᱱᱟᱹᱧ, ᱟᱹᱰᱤᱜᱟᱱ ᱪᱟᱹᱠᱨᱤᱡᱤᱵᱤ ᱦᱚᱲ ᱢᱮᱱᱟᱜ ᱠᱚ ᱛᱟᱵᱚᱱᱟ ᱡᱟᱦᱟᱸ ᱫᱚ ᱥᱚᱝᱜᱚᱴᱷᱚᱱ ᱠᱚ ᱵᱟᱠᱚ ᱠᱩᱥᱤᱭᱟᱜᱼᱟ᱾ ᱩᱱᱠᱩ ᱠᱚ ᱞᱟᱹᱜᱤᱫ ᱟᱯᱮ ᱡᱩᱫᱤ ᱥᱚᱝᱜᱚᱴᱷᱚᱱ ᱵᱟᱯᱮ ᱠᱩᱥᱤᱭᱟᱜᱼᱟ, ᱮᱱᱠᱷᱟᱱ ᱟᱯᱮᱭᱟᱜ ᱫᱚᱥᱟ ᱟᱹᱰᱤ ᱵᱟᱹᱲᱤᱡ ᱜᱮ ᱦᱩᱭ ᱫᱟᱲᱮᱭᱟᱜᱼᱟ᱾ ᱵᱟᱭ ᱪᱟᱱᱥ ᱛᱤᱦᱤᱧ ᱥᱩᱫᱤᱯ ᱴᱩᱰᱩ ᱠᱚ ᱫᱟᱞ ᱠᱮᱫᱮᱭᱟ, ᱜᱟᱯᱟ ᱟᱢ ᱵᱟᱠᱚ ᱫᱟᱞ ᱢᱮᱭᱟ ᱟᱨ ᱜᱟᱯᱟ ᱟᱢ ᱪᱮᱛᱟᱱ ᱨᱮ ᱛᱤ ᱵᱟᱠᱚ ᱨᱟᱠᱟᱵᱟ, ᱱᱚᱝᱠᱟᱱ ᱠᱟᱛᱷᱟ ᱵᱟᱝ ᱠᱟᱱᱟ᱾ ᱟᱢ ᱦᱚᱸᱠᱚ ᱫᱟᱞ ᱫᱟᱲᱮᱭᱟᱢᱟ ᱟᱨ ᱟᱢ ᱦᱚᱸ ᱪᱮᱛᱟᱱ ᱨᱮᱦᱚᱸ ᱛᱤ ᱠᱚ ᱨᱟᱠᱟᱵ ᱫᱟᱲᱮᱭᱟᱜᱼᱟ᱾ ᱚᱱᱟ ᱞᱟᱹᱜᱤᱫ ᱛᱮᱧ ᱢᱮᱱᱟ, ᱛᱤᱱᱟᱹᱜ ᱜᱟᱱ ᱪᱟᱹᱠᱨᱤᱡᱤᱵᱤ ᱦᱚᱲ ᱢᱮᱱᱟᱜ ᱯᱮ ᱛᱟᱵᱚᱱᱟ ᱥᱮ ᱵᱟᱝ ᱥᱚᱢᱟᱡᱽ ᱨᱮ ᱛᱤᱱᱟᱹᱜ ᱜᱟᱱ ᱦᱚᱲ ᱦᱮᱱᱟᱜ ᱯᱮ ᱛᱟᱵᱚᱱᱟ, ᱟᱯᱮ ᱥᱚᱝᱜᱚᱴᱷᱚᱱ ᱥᱚᱸᱜᱮ ᱡᱚᱯᱲᱟᱣ ᱛᱟᱦᱮᱱ ᱛᱟᱵᱚᱱ ᱯᱮ ᱟᱨ ᱥᱚᱝᱜᱚᱴᱷᱚᱱ ᱢᱟᱫᱽᱫᱷᱚᱢ ᱛᱮ ᱟᱵᱚ ᱢᱤᱫᱴᱮᱱ ᱤᱭᱩᱱᱤᱴᱤ ᱯᱟᱣᱟᱨ ᱵᱚᱱ ᱩᱫᱩᱜᱟ ᱟᱨ ᱚᱱᱟ ᱤᱭᱩᱱᱤᱴᱤ ᱯᱟᱣᱟᱨ ᱜᱮ ᱡᱚᱛᱚ ᱠᱷᱚᱱ ᱞᱟᱹᱴᱩ ᱯᱟᱣᱟᱨ᱾ ᱡᱚᱦᱟᱨ, ᱤᱧ ᱜᱮ ᱵᱷᱤᱢ ᱥᱚᱨᱮᱱ ᱟᱨ ᱤᱧ ᱥᱟᱞᱟᱜ ᱛᱮ ᱢᱮᱱᱟᱜ ᱯᱮᱭᱟ ᱟᱯᱮ ᱥᱟᱱᱛᱟᱲ ᱥᱚᱢᱟᱡᱽ ᱤᱭᱩᱴᱤᱭᱩᱵ ᱪᱮᱱᱮᱞ ᱨᱮ᱾ ᱥᱟᱱᱛᱟᱲ ᱥᱚᱢᱟᱡᱽ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱟᱯᱮ ᱥᱟᱱᱟᱢ ᱦᱚᱲ ᱠᱚᱜᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱥᱩᱫᱤᱯ ᱴᱩᱰᱩ ᱧᱩᱛᱩᱢᱟᱱ ᱢᱤᱫᱴᱮᱱ ᱥᱟᱱᱛᱟᱲ ᱢᱟᱥᱴᱟᱨ, ᱥᱠᱩᱞ ᱢᱟᱥᱴᱟᱨ ᱠᱟᱱᱟᱭ, ᱩᱱᱤ ᱠᱚ ᱫᱟᱞ ᱠᱮᱫᱮᱭᱟ᱾ ᱟᱨ ᱟᱹᱰᱤ ᱟᱸᱴ ᱠᱚ ᱫᱟᱞ ᱠᱮᱫᱮᱭᱟ, ᱛᱷᱟᱹᱭᱟᱹ ᱠᱮᱫᱮᱭᱟ ᱠᱚ᱾ ᱟᱨ ᱚᱱᱟ ᱥᱚᱸᱜᱮ ᱥᱚᱸᱜᱮ ᱛᱮ ᱯᱩᱨᱟᱹᱯᱩᱨᱤ ᱯᱨᱤ ᱯᱞᱟᱱᱤᱝ ᱠᱟᱛᱮ ᱥᱮᱛᱟ ᱠᱚ ᱨᱮᱰᱤ ᱟᱠᱟᱫ ᱠᱚ ᱛᱟᱦᱮᱱᱟ ᱟᱨ ᱥᱮᱛᱟ ᱴᱷᱮᱱ ᱦᱚᱸᱠᱚ ᱜᱮᱨ ᱦᱚᱪᱚ ᱠᱮᱫᱮᱭᱟ᱾ ᱫᱟᱞ ᱫᱟᱞ ᱛᱮ ᱟᱨ ᱱᱚᱝᱠᱟ ᱥᱮᱛᱟ ᱴᱷᱮᱱ ᱠᱚ ᱜᱮᱨ ᱦᱚᱪᱚ ᱠᱮᱫᱮᱭᱟ ᱟᱨ ᱦᱟᱞᱚᱛ ᱠᱚ ᱚᱵᱚᱥᱛᱷᱟ ᱟᱹᱰᱤ ᱟᱸᱴ ᱠᱚ ᱵᱟᱹᱲᱤᱡ ᱜᱚᱫ ᱠᱟᱜ ᱛᱟᱭᱟ᱾ ᱟᱨ ᱱᱚᱝᱠᱟᱱ ᱚᱵᱚᱥᱛᱷᱟ ᱠᱟᱛᱮ ᱜᱮ ᱦᱚᱥᱯᱤᱴᱟᱞ ᱠᱚ ᱥᱮᱴᱮᱨ ᱠᱮᱫᱮᱭᱟ᱾ ᱦᱚᱥᱯᱤᱴᱟᱞ ᱠᱚ ᱤᱫᱤ ᱠᱮᱫᱮᱭᱟ ᱟᱨ ᱦᱚᱥᱯᱤᱴᱟᱞ ᱨᱮ ᱵᱷᱚᱨᱛᱤ ᱮᱱᱟᱭ, ᱡᱟᱦᱟᱸ ᱫᱚ ᱢᱟᱞᱫᱟ ᱢᱮᱰᱤᱠᱮᱞ ᱠᱚᱞᱮᱡᱽ ᱮᱱᱰ ᱦᱚᱥᱯᱤᱴᱟᱞ ᱨᱮ᱾ ᱚᱸᱰᱮ ᱮᱰᱢᱤᱴ ᱮ ᱛᱟᱦᱮᱸᱭᱮᱱᱟ ᱟᱴᱷᱣᱟᱨ ᱦᱤᱞᱳᱜ ᱜᱮ᱾ ᱟᱨ ᱥᱳᱢᱵᱟᱨ ᱦᱤᱞᱳᱜ, ᱪᱟᱞᱟᱣᱮᱱ ᱥᱳᱢᱵᱟᱨ, ᱢᱮᱱᱫᱚ 18 ᱛᱟᱹᱨᱤᱠᱷ ᱦᱤᱞᱳᱜ, ᱩᱱᱤ FIR ᱠᱮᱜᱼᱟᱭ᱾ ᱟᱨ ᱚᱱᱟ FIR ᱫᱚ ᱤᱝᱞᱤᱥ ᱵᱟᱡᱟᱨ ᱯᱩᱞᱤᱥ ᱥᱴᱮᱥᱚᱱ ᱨᱮ FIR ᱠᱮᱜᱼᱟᱭ᱾ ᱛᱟᱦᱞᱮ ᱱᱩᱭ ᱢᱤᱫᱴᱮᱱ ᱥᱠᱩᱞ ᱴᱤᱪᱟᱨ ᱠᱟᱱᱟᱭ, ᱥᱩᱫᱤᱯ ᱴᱩᱰᱩ᱾ ᱱᱩᱭ ᱪᱮᱛᱟᱱ ᱨᱮ ᱪᱮᱫᱟᱜ ᱱᱚᱝᱠᱟ ᱫᱚᱠᱚ ᱚᱛᱛᱟᱪᱟᱨ ᱥᱮ ᱪᱮᱫᱟᱜ ᱱᱚᱝᱠᱟ ᱫᱚ ᱫᱟᱞ ᱛᱚᱞ ᱦᱩᱭᱩᱜᱚᱜ ᱠᱟᱱᱟ? ᱟᱨ ᱠᱷᱟᱹᱞᱤ ᱱᱚᱣᱟ ᱫᱚ ᱫᱟᱞ ᱛᱚᱞ ᱢᱮᱱᱛᱮ ᱫᱚ ᱵᱟᱝ, ᱥᱮ ᱱᱩᱭ ᱜᱚᱡᱮ ᱨᱮᱭᱟᱜ ᱩᱫᱽᱫᱮᱥᱥᱚ ᱫᱚ ᱵᱟᱝ ᱠᱟᱱᱟ᱾ ᱱᱚᱣᱟ ᱫᱚ ᱟᱹᱰᱤ ᱞᱟᱹᱴᱩ ᱢᱤᱫᱴᱮᱱ ᱜᱳᱞ ᱢᱮᱱᱟᱜᱼᱟ, ᱟᱹᱰᱤ ᱞᱟᱹᱴᱩ ᱢᱤᱫᱴᱮᱱ ᱯᱨᱤ ᱯᱞᱮᱱᱤᱝ ᱢᱮᱱᱟᱜᱼᱟ᱾ ᱟᱨ ᱱᱚᱣᱟ ᱫᱚ ᱢᱤᱫ ᱞᱮᱠᱟᱛᱮ ᱵᱚᱱ ᱧᱮᱞ ᱫᱟᱲᱮᱭᱟᱜᱼᱟ ᱡᱮ ᱥᱟᱶᱛᱟ ᱥᱚᱢᱟᱡᱽ ᱨᱮ ᱡᱟᱦᱟᱸ ᱫᱚ ᱢᱚᱡᱽ ᱦᱚᱲ ᱠᱚ ᱨᱟᱠᱟᱵᱚᱜ ᱠᱟᱱᱟ, ᱡᱟᱛᱮ ᱱᱩᱠᱩ ᱥᱟᱱᱛᱟᱲ ᱠᱟᱹᱴᱤᱡ ᱟᱨ ᱠᱟᱹᱴᱤᱡ ᱜᱮᱠᱚ ᱛᱟᱦᱮᱱᱚᱜ ᱟᱨ ᱵᱚᱛᱚᱨ ᱛᱮ ᱵᱟᱠᱚ ᱞᱟᱦᱟ ᱫᱟᱲᱮᱭᱟᱜ, ᱱᱚᱣᱟ ᱨᱮᱭᱟᱜ ᱜᱮ ᱢᱤᱫᱴᱮᱱ ᱵᱮᱵᱚᱥᱛᱷᱟ ᱠᱟᱱᱟ᱾ ᱚᱱᱠᱟ ᱞᱮᱠᱟᱛᱮ ᱟᱨᱦᱚᱸ ᱢᱤᱫᱴᱮᱱ ᱵᱚᱱ ᱫᱤᱥᱟᱹ ᱧᱚᱜ ᱞᱮᱜᱮ, ᱡᱟᱦᱟᱸ ᱫᱚ ᱟᱵᱚᱣᱟᱜ ᱡᱟᱫᱚᱵᱯᱩᱨ ᱤᱭᱩᱱᱤᱵᱷᱟᱨᱥᱤᱴᱤ ᱨᱮ ᱜᱷᱚᱴᱚᱱᱟ ᱜᱷᱚᱴᱟᱣ ᱞᱮᱱᱟ, ᱡᱟᱦᱟᱸ ᱫᱚ ᱟᱵᱚᱨᱮᱱ ᱛᱤᱨᱞᱟᱹ ᱯᱨᱚᱯᱷᱮᱥᱟᱨ, ᱡᱟᱦᱟᱸ ᱫᱚ ᱢᱟᱨᱳᱱᱟ ᱢᱩᱨᱢᱩ, ᱢᱟᱨᱳᱱᱟ ᱢᱩᱨᱢᱩᱣᱟᱜ ᱦᱚᱸ ᱚᱱᱠᱟ ᱜᱮ ᱦᱩᱭ ᱞᱮᱱᱟ, ᱡᱟᱦᱟᱸ ᱫᱚ ᱦᱤᱥᱴᱨᱤ ᱰᱤᱯᱟᱨᱴᱢᱮᱱᱴ ᱨᱮᱱ ᱯᱨᱚᱯᱷᱮᱥᱟᱨ ᱠᱟᱱᱟᱭ᱾ ᱟᱨ ᱩᱱᱤ ᱦᱚᱸ ᱚᱱᱠᱟ ᱜᱮ ᱞᱟᱡᱟ ᱯᱟᱲᱟ ᱦᱚᱪᱚ ᱞᱮᱠᱟ ᱠᱟᱛᱷᱟ ᱟᱸᱡᱚᱢ ᱦᱩᱭᱮᱱ ᱛᱟᱭᱟ ᱟᱨ ᱠᱚ ᱞᱟᱡᱟ ᱯᱟᱲᱟ ᱦᱚᱪᱚ ᱞᱮᱫᱮᱭᱟ᱾ ᱛᱟᱦᱞᱮ ᱠᱷᱟᱱ ᱟᱵᱚ ᱵᱚᱱ ᱵᱩᱡᱷᱟᱹᱣ ᱫᱟᱲᱮᱭᱟᱜᱼᱟ ᱟᱨ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱱᱚᱣᱟ ᱫᱚ ᱠᱷᱟᱹᱞᱤ ᱩᱱᱤ ᱜᱚᱡᱮ ᱞᱟᱹᱜᱤᱫ ᱛᱮ ᱥᱮ ᱵᱟᱝ ᱵᱷᱤᱛᱨᱤ ᱩᱠᱩ ᱫᱟᱱᱟᱝ ᱡᱟᱦᱟᱱᱟᱜ ᱦᱤᱥᱟᱹ ᱥᱩᱭᱟᱹ ᱢᱮᱱᱟᱜᱼᱟ, ᱱᱚᱣᱟ ᱠᱷᱟᱹᱛᱤᱨ ᱛᱮᱠᱚ ᱫᱟᱞᱮ ᱠᱟᱱᱟ, ᱱᱚᱝᱠᱟᱱᱟᱜ ᱠᱟᱛᱷᱟ ᱦᱚᱸ ᱵᱟᱝ ᱠᱟᱱᱟ᱾ ᱤᱱᱟᱹ ᱠᱷᱟᱱ ᱚᱠᱚᱭ ᱠᱚ ᱱᱟᱣᱟ ᱡᱮᱱᱟᱨᱮᱥᱚᱱ ᱟᱵᱚᱨᱮᱱ ᱠᱚᱲᱟ ᱠᱚ ᱠᱚ ᱚᱞᱚᱜ ᱯᱟᱲᱦᱟᱜ ᱠᱟᱱᱟ ᱠᱚ, ᱠᱩᱨᱩᱢᱩᱴᱩᱭᱮᱫ ᱠᱟᱱᱟ ᱠᱚ ᱚᱞᱚᱜ ᱯᱟᱲᱦᱟᱣ ᱠᱟᱛᱮ ᱢᱚᱡᱽ ᱢᱚᱡᱽ ᱯᱳᱥᱴ ᱨᱮ ᱪᱟᱹᱠᱨᱤ ᱞᱟᱹᱜᱤᱫ, ᱡᱟᱛᱮ ᱩᱱᱠᱩ ᱢᱚᱡᱽ ᱯᱳᱥᱴ ᱨᱮ ᱪᱟᱞᱟᱜ ᱠᱚ ᱵᱚᱛᱚᱨᱚᱜ ᱢᱟ ᱟᱨ ᱵᱟᱠᱚ ᱪᱷᱩᱴᱟᱹᱣ ᱜᱚᱫᱚᱜᱚᱜ ᱢᱟ, ᱡᱟᱛᱮ ᱜᱨᱩᱯ ᱰᱤ ᱞᱮᱠᱟᱱ ᱪᱟᱹᱠᱨᱤ ᱨᱮᱜᱮ ᱠᱚ ᱛᱟᱦᱮᱱᱚᱜ ᱢᱟ, ᱠᱟᱹᱴᱤᱡ ᱠᱟᱹᱴᱤᱡ ᱡᱟᱭᱜᱟ ᱨᱮᱜᱮ ᱠᱚ ᱠᱟᱹᱢᱤ ᱜᱮᱠᱚ ᱛᱟᱦᱮᱱᱚᱜ ᱢᱟ᱾ ᱱᱚᱣᱟ ᱦᱚᱸ ᱢᱤᱫᱴᱮᱱ ᱩᱱᱠᱩᱣᱟᱜ ᱯᱨᱤ ᱯᱞᱮᱱᱤᱝ ᱦᱩᱭ ᱫᱟᱲᱮᱭᱟᱜᱼᱟ᱾ ᱱᱤᱭᱟᱹ ᱠᱚ ᱜᱳᱞ ᱵᱩᱡᱷᱟᱹᱣ ᱨᱮᱭᱟᱜ ᱟᱹᱰᱤ ᱞᱟᱹᱠᱛᱤ ᱢᱮᱱᱟᱜᱼᱟ᱾ ᱟᱹᱰᱤ ᱜᱟᱱ ᱦᱚᱲ ᱯᱮ ᱢᱮᱱᱮᱫ ᱠᱟᱱᱟ ᱯᱟᱥᱮᱡ ᱤᱧ ᱫᱚ ᱱᱚᱣᱟ ᱫᱚ ᱩᱥᱠᱟᱹᱣ ᱨᱮᱭᱟᱜ ᱠᱟᱛᱷᱟ ᱥᱮ ᱵᱚᱛᱚᱨ ᱦᱚᱪᱚ ᱨᱮᱭᱟᱜ ᱠᱟᱛᱷᱟᱧ ᱢᱮᱱᱮᱫ ᱠᱟᱱᱟ, ᱢᱮᱱᱠᱷᱟᱱ ᱵᱟᱝ, ᱵᱷᱤᱛᱨᱤ ᱨᱮᱭᱟᱜ ᱱᱚᱣᱟ ᱥᱟᱹᱨᱤᱭᱟᱜ ᱩᱱᱠᱩᱣᱟᱜ ᱱᱚᱣᱟ ᱜᱮ ᱠᱟᱱ ᱛᱟᱠᱚᱣᱟ ᱯᱞᱮᱱᱤᱝ᱾ ᱟᱨ ᱵᱟᱝᱠᱷᱟᱱ ᱟᱵᱚᱨᱮᱱ ᱢᱟᱨᱳᱱᱟ ᱢᱩᱨᱢᱩ, ᱱᱩᱭ ᱯᱨᱚᱯᱷᱮᱥᱟᱨ, ᱥᱟᱱᱛᱟᱲ ᱯᱨᱚᱯᱷᱮᱥᱟᱨ, ᱱᱩᱭ ᱫᱚ ᱪᱮᱫ ᱮ ᱵᱟᱹᱲᱤᱡ ᱞᱮᱫᱼᱟ? ᱮᱱᱠᱷᱟᱱ ᱩᱱᱤ ᱫᱚ ᱵᱤᱴᱞᱟᱹᱦᱟ ᱞᱮᱠᱟ ᱠᱚ ᱨᱚᱲ ᱵᱟᱹᱲᱤᱡᱮᱭᱟ, ᱥᱮ ᱩᱱᱤ ᱚᱱᱠᱟ ᱠᱟᱹᱴᱤᱡ ᱡᱟᱹᱛ ᱥᱮ ᱵᱟᱢ ᱫᱟᱲᱮᱭᱟᱜᱼᱟ, ᱱᱚᱝᱠᱟᱱ ᱱᱟᱦᱟᱪᱟᱨ ᱞᱮᱠᱟᱱ ᱠᱟᱛᱷᱟ ᱪᱮᱫᱟᱜ ᱠᱚ ᱥᱚᱫᱚᱨᱟᱭ ᱠᱟᱱᱟ? ᱛᱚ ᱱᱚᱣᱟ ᱫᱚ ᱥᱯᱚᱥᱴᱚ ᱧᱮᱞᱚᱜ ᱠᱟᱱᱟ ᱩᱱᱠᱩ ᱡᱟᱹᱛ ᱠᱚᱣᱟᱜ ᱢᱤᱫᱴᱮᱱ ᱠᱟᱥᱴ ᱨᱮᱭᱟᱜ ᱞᱟᱹᱲᱦᱟᱹᱭ᱾ ᱛᱟᱦᱚᱞᱮ ᱠᱷᱟᱱ ᱛᱤᱦᱤᱧ ᱱᱚᱰᱮ ᱵᱚᱱ ᱥᱯᱚᱥᱴᱚᱜ ᱠᱟᱱᱟ ᱡᱮ ᱥᱟᱹᱨᱤᱜᱮ ᱛᱤᱦᱤᱧ ᱠᱷᱟᱹᱞᱤ ᱥᱟᱫᱷᱟᱨᱚᱱ ᱥᱤᱢᱯᱚᱞ ᱦᱚᱲ, ᱯᱟᱵᱽᱞᱤᱠ ᱦᱚᱲ, ᱥᱟᱱᱛᱟᱲ ᱦᱚᱲ ᱫᱚ ᱠᱷᱟᱹᱞᱤ ᱵᱟᱠᱚ ᱠᱚᱪᱞᱚᱱᱚᱜ ᱠᱟᱱᱟ, ᱵᱟᱠᱚ ᱫᱟᱞ ᱦᱚᱪᱚᱜ ᱠᱟᱱᱟ, ᱩᱱᱠᱩ ᱠᱚ ᱥᱚᱸᱜᱮ ᱛᱮᱠᱚ ᱫᱟᱞ ᱦᱚᱪᱚᱜ ᱠᱟᱱᱟ ᱟᱨᱦᱚᱸ ᱪᱟᱹᱠᱨᱤ ᱡᱤᱵᱤ ᱠᱚᱦᱚᱸ᱾ ᱡᱚᱛᱚ ᱞᱮᱠᱟᱱ ᱯᱨᱚᱯᱷᱮᱥᱚᱱᱟᱞ ᱡᱟᱭᱜᱟ ᱨᱮᱜᱮ ᱥᱟᱱᱛᱟᱲ ᱫᱚ ᱱᱮᱜᱽᱞᱮᱠᱴ ᱟᱨ ᱫᱟᱞ ᱦᱚᱪᱚᱜ ᱟᱨ ᱵᱚᱛᱚᱨ ᱦᱚᱪᱚᱜ ᱡᱟᱭᱜᱟ ᱞᱮᱠᱟᱱ ᱜᱮ ᱥᱤᱪᱩᱭᱮᱥᱚᱱ ᱨᱮᱜᱮ ᱱᱤᱛ ᱦᱚᱸ ᱢᱮᱱᱟᱜ ᱵᱚᱱᱟ᱾ ᱮᱱᱠᱷᱟᱱ ᱛᱤᱦᱤᱧ ᱱᱩᱭ ᱥᱩᱫᱤᱯ ᱴᱩᱰᱩ ᱪᱮᱫᱟᱜ ᱠᱚ ᱫᱟᱞ ᱠᱮᱫᱮᱭᱟ, ᱱᱚᱣᱟ ᱨᱮᱭᱟᱜ ᱢᱮᱴᱟᱨ ᱦᱚᱸ ᱚᱱᱟ ᱠᱟᱱ ᱜᱮᱭᱟ, ᱤᱧ ᱡᱟᱦᱟᱸᱧ ᱞᱟᱹᱭ ᱠᱮᱜᱼᱟᱹᱧ᱾ ᱛᱟᱦᱞᱮ ᱫᱟᱫᱟᱞᱤᱡ ᱫᱚᱭ ᱚᱠᱚᱭ ᱠᱟᱱᱟ ᱟᱨ ᱱᱚᱣᱟ ᱨᱮ ᱨᱟᱡᱽᱱᱤᱛᱤ ᱨᱮᱭᱟᱜ ᱥᱚᱲᱮ ᱪᱮᱫ ᱞᱮᱠᱟ ᱢᱮᱱᱟᱜᱼᱟ, ᱱᱚᱣᱟ ᱱᱟᱥᱮᱭᱟᱜ ᱵᱚᱱ ᱵᱟᱰᱟᱭ ᱠᱟᱜ ᱞᱮᱜᱮ᱾ ᱥᱩᱫᱤᱯ ᱴᱩᱰᱩ ᱫᱚ ᱟᱡᱨᱮᱱ ᱟᱛᱳ, ᱟᱡᱨᱮᱱ ᱯᱮᱲᱟ ᱡᱟᱦᱟᱸ ᱢᱮᱱᱟᱜ ᱠᱚᱣᱟ, ᱟᱡᱨᱮᱱ ᱯᱮᱲᱟ ᱡᱟᱦᱟᱸ ᱫᱚ ᱦᱚᱵᱤᱵᱽᱯᱩᱨ ᱵᱞᱚᱠ ᱨᱮᱭᱟᱜ ᱠᱨᱤᱥᱱᱟᱯᱚᱞᱞᱤ 3 ᱱᱚᱢᱵᱚᱨ ᱣᱟᱨᱰ ᱨᱮ ᱟᱡᱨᱮᱱ ᱯᱮᱲᱟ ᱢᱮᱱᱟᱜ ᱠᱚᱣᱟ ᱟᱨ ᱚᱸᱰᱮ ᱜᱮ ᱪᱟᱞᱟᱣ ᱞᱮᱱ ᱚᱠᱛᱮ ᱜᱮ, ᱚᱸᱰᱮ ᱠᱷᱚᱱ ᱨᱩᱣᱟᱹᱲ ᱚᱠᱛᱮ ᱜᱮ ᱩᱱᱤ ᱥᱩᱫᱤᱯ ᱴᱩᱰᱩ ᱫᱚᱠᱚ ᱫᱟᱞ ᱠᱮᱫᱮᱭᱟ᱾ ᱟᱨ ᱫᱟᱫᱟᱞᱤᱡ ᱫᱚᱭ ᱛᱟᱦᱮᱸ ᱠᱟᱱᱟ ᱯᱚᱨᱤᱛᱳᱥ ᱪᱳᱣᱫᱷᱩᱨᱤ᱾ ᱚᱠᱚᱭ ᱫᱟᱫᱟᱞᱟ, ᱚᱠᱚᱭᱟᱜ ᱯᱨᱤ ᱯᱞᱮᱱᱤᱝ ᱛᱟᱦᱮᱸ ᱠᱟᱱᱟ, ᱩᱱᱤ ᱫᱚᱭ ᱛᱟᱦᱮᱸ ᱠᱟᱱᱟ ᱯᱚᱨᱤᱛᱳᱥ ᱪᱳᱣᱫᱷᱩᱨᱤ᱾ ᱟᱨ ᱱᱩᱭ ᱫᱚ ᱯᱩᱨᱟᱹᱯᱩᱨᱤ ᱯᱨᱤ ᱯᱞᱮᱱᱤᱝ ᱴᱷᱤᱠ ᱠᱟᱛᱮ ᱜᱮ ᱴᱷᱮᱸᱜᱟ ᱠᱚᱦᱚᱸ, ᱫᱟᱫᱟᱞ ᱠᱚᱦᱚᱸ ᱟᱨ ᱥᱮᱛᱟ ᱦᱚᱸᱭ ᱨᱮᱰᱤ ᱟᱠᱟᱫ ᱠᱚ ᱛᱟᱦᱮᱱᱟ᱾ ᱟᱨ ᱱᱩᱭ ᱯᱚᱨᱤᱛᱳᱥ ᱪᱳᱣᱫᱷᱩᱨᱤ ᱫᱚ ᱢᱤᱫᱴᱮᱱ Council of English Bazar Municipality ᱨᱮᱱ ᱠᱟᱱᱟᱭ, ᱚᱱᱟ ᱢᱤᱭᱩᱱᱤᱥᱤᱯᱟᱞᱤᱴᱤ ᱨᱮᱱ ᱠᱟᱣᱩᱱᱥᱤᱞᱟᱨ ᱠᱟᱱᱟᱭ᱾ ᱟᱨ ᱱᱚᱣᱟ ᱦᱚᱸ ᱴᱤᱮᱢᱥᱤ ᱠᱷᱚᱡ ᱢᱮᱱᱟᱭᱟ᱾ ᱛᱟᱦᱞᱮ ᱱᱩᱭ ᱯᱚᱨᱤᱛᱳᱥ ᱪᱳᱣᱫᱷᱩᱨᱤ ᱫᱚ ᱟᱹᱰᱤ ᱫᱤᱱ ᱠᱷᱚᱡ ᱴᱤᱮᱢᱥᱤ ᱨᱮᱫᱚ ᱵᱟᱹᱱᱩᱭᱟ, ᱱᱩᱭ ᱫᱚ ᱟᱹᱰᱤ ᱥᱩᱨ ᱫᱤᱱ ᱨᱮᱜᱮ ᱴᱤᱮᱢᱥᱤ ᱨᱮ ᱡᱚᱭᱮᱱ ᱟᱠᱟᱱᱟ᱾ ᱛᱟᱦᱞᱮ ᱤᱱᱟᱹ ᱢᱟᱲᱟᱝ ᱨᱮᱫᱚ, ᱚᱱᱟ ᱞᱟᱦᱟ ᱨᱮᱫᱚ ᱱᱩᱭ ᱯᱚᱨᱤᱛᱳᱥ ᱪᱳᱣᱫᱷᱩᱨᱤ ᱫᱚ ᱥᱤᱯᱤᱮᱢ ᱨᱮᱱ ᱞᱤᱰᱟᱨ ᱮ ᱛᱟᱦᱮᱸ ᱠᱟᱱᱟ᱾ ᱛᱚᱵᱮ ᱱᱩᱭ ᱯᱚᱨᱤᱛᱳᱥ ᱪᱳᱣᱫᱷᱩᱨᱤᱭᱟᱜ ᱱᱚᱣᱟ ᱵᱮᱵᱟᱹᱲᱤᱡ, ᱱᱚᱣᱟ ᱵᱟᱹᱲᱤᱡ ᱧᱮᱞᱛᱮ ᱥᱤᱯᱤᱮᱢ ᱟᱨ ᱵᱤᱡᱮᱯᱤ ᱨᱮᱱ ᱠᱤᱱ ᱢᱮᱱ ᱟᱠᱟᱫᱼᱟ, ᱱᱚᱣᱟ ᱫᱚ ᱯᱚᱨᱤᱛᱳᱥ ᱪᱳᱣᱫᱷᱩᱨᱤ ᱫᱚ ᱟᱹᱰᱤ ᱟᱸᱴ ᱮ ᱵᱟᱹᱲᱤᱡ ᱟᱠᱟᱫᱼᱟ ᱟᱨ ᱱᱚᱣᱟ ᱨᱮᱭᱟᱜ ᱯᱟᱱᱤᱥᱢᱮᱱᱴ, ᱱᱚᱣᱟ ᱨᱮᱭᱟᱜ ᱥᱟᱹᱥᱛᱤ ᱫᱚ ᱟᱹᱰᱤ ᱩᱥᱟᱹᱨᱟ ᱜᱮ ᱮᱢᱟᱭ ᱞᱟᱹᱠᱛᱤ ᱢᱮᱱᱟᱜᱼᱟ ᱟᱨ ᱟᱞᱮ ᱦᱚᱸᱞᱮ ᱵᱤᱨᱳᱫᱷᱮᱫ ᱠᱟᱱᱟ ᱱᱚᱣᱟ ᱫᱚ᱾ ᱚᱱᱟ ᱥᱚᱸᱜᱮ ᱥᱚᱸᱜᱮ ᱛᱮ ᱠᱷᱟᱹᱞᱤ ᱢᱟᱞᱫᱟ ᱵᱟᱡᱟᱨ ᱥᱮ ᱵᱟᱝ ᱤᱝᱞᱤᱥ ᱵᱟᱡᱟᱨ ᱵᱷᱤᱛᱨᱤ ᱨᱮᱫᱚ ᱱᱚᱣᱟ ᱠᱟᱛᱷᱟ ᱵᱟᱝ ᱛᱷᱤᱨ ᱛᱟᱦᱮᱸ ᱞᱮᱱᱟ᱾ ᱱᱚᱣᱟ ᱠᱟᱛᱷᱟ ᱯᱩᱨᱟᱹ ᱯᱚᱪᱷᱤᱢ ᱵᱟᱝᱜᱟᱞ ᱨᱮ ᱟᱸᱫᱳᱲ ᱨᱟᱠᱟᱵ ᱮᱱᱟ ᱟᱨ ᱛᱤᱦᱤᱧ ᱚᱱᱟ ᱟᱸᱫᱳᱲ ᱠᱳᱞᱠᱟᱛᱟ ᱨᱮᱦᱚᱸ ᱥᱮᱴᱮᱨ ᱮᱱᱟ ᱢᱩᱠᱠᱷᱚᱢᱚᱱᱛᱨᱤ ᱢᱚᱢᱚᱛᱟ ᱵᱚᱱᱫᱳᱯᱟᱫᱽᱫᱷᱟᱭ ᱴᱷᱮᱱ, ᱡᱮ ᱟᱡᱨᱮᱱ ᱡᱟᱦᱟᱸ ᱫᱚ ᱡᱳᱱᱟᱞ, ᱟᱡᱨᱮᱱ ᱡᱳᱱᱟᱞ ᱥᱮ ᱟᱡᱨᱮᱱ ᱠᱟᱣᱩᱱᱥᱤᱞᱟᱨ, ᱡᱳᱱᱟᱞ ᱞᱤᱰᱟᱨ ᱠᱚ, ᱱᱩᱠᱩ ᱴᱤᱮᱢᱥᱤ ᱞᱤᱰᱟᱨ ᱠᱚ ᱛᱟᱭ ᱴᱷᱤᱠ ᱴᱷᱟᱠ ᱵᱟᱠᱚ ᱠᱟᱹᱢᱤᱭᱮᱫ ᱠᱟᱱᱟ ᱟᱨ ᱚᱱᱟ ᱵᱷᱤᱛᱨᱤ ᱨᱮ ᱱᱩᱭ ᱯᱩᱨᱟᱹ ᱯᱚᱨᱤᱛᱳᱥ ᱪᱳᱣᱫᱷᱩᱨᱤ ᱱᱩᱭᱮ ᱵᱟᱹᱲᱤᱡ ᱠᱮᱜᱼᱟ᱾ ᱚᱱᱠᱟ ᱞᱮᱠᱟᱛᱮ ᱥᱴᱮᱴ ᱡᱮᱱᱟᱨᱮᱞ ᱥᱮᱠᱨᱮᱴᱟᱨᱤ ᱡᱟᱦᱟᱸ ᱫᱚ ᱠᱨᱤᱥᱱᱮᱱᱫᱩ ᱪᱳᱣᱫᱷᱩᱨᱤ, ᱩᱱᱤ ᱦᱚᱸᱭ ᱢᱮᱱ ᱠᱮᱜᱼᱟ, ᱟᱞᱮᱨᱮᱱ ᱯᱟᱨᱴᱤ ᱨᱮᱱᱮ ᱛᱟᱦᱮᱸ ᱞᱮᱱ ᱠᱷᱟᱡ ᱨᱮᱦᱚᱸ ᱡᱩᱫᱤ ᱡᱟᱦᱟᱸᱭ ᱜᱮᱭ ᱵᱟᱹᱲᱤᱡᱟ, ᱛᱟᱦᱞᱮ ᱫᱚ ᱩᱱᱤ ᱫᱚ ᱤᱠᱟᱹ ᱫᱚ ᱵᱟᱞᱮ ᱮᱢᱟᱭᱟ᱾ ᱵᱟᱹᱲᱤᱡ ᱫᱚ ᱵᱟᱹᱲᱤᱡ ᱜᱮ, ᱱᱮᱭ ᱫᱚ ᱱᱮᱭ ᱜᱮ, ᱟᱨ ᱥᱟᱹᱨᱤᱭᱟᱜ ᱫᱚ ᱥᱟᱹᱨᱤᱭᱟᱜ ᱜᱮ᱾ ᱱᱮᱭ ᱟᱨ ᱥᱟᱹᱨᱤᱭᱟᱜ ᱜᱮ ᱵᱤᱪᱟᱹᱨᱟᱭ, ᱱᱚᱣᱟᱭ ᱢᱮᱱ ᱠᱮᱫᱟ ᱥᱴᱮᱴ ᱡᱮᱱᱟᱨᱮᱞ ᱥᱮᱠᱨᱮᱴᱟᱨᱤ ᱴᱤᱮᱢᱥᱤ ᱨᱮᱱ ᱞᱤᱰᱟᱨ ᱠᱨᱤᱥᱱᱮᱱᱫᱩ ᱪᱳᱣᱫᱷᱩᱨᱤ᱾ ᱛᱟᱦᱚᱞᱮ ᱠᱷᱟᱱ ᱱᱚᱜᱼᱚᱭ ᱵᱚᱱ ᱧᱮᱞ ᱠᱮᱫᱟ ᱡᱮ ᱡᱚᱛᱚ ᱯᱟᱨᱴᱤ ᱨᱮᱱ ᱜᱮ ᱟᱵᱚ ᱱᱤᱛᱚᱜ ᱥᱟᱱᱛᱚᱱᱟ ᱪᱮᱫ ᱠᱚ ᱮᱢᱟᱵᱚᱱ ᱠᱟᱱᱟ, ᱥᱮ ᱥᱟᱹᱨᱤ ᱜᱮᱠᱚ ᱢᱮᱱ ᱩᱛᱟᱹᱨᱮᱫ ᱠᱟᱱᱟ ᱡᱮ ᱯᱚᱨᱤᱛᱳᱥ ᱪᱳᱣᱫᱷᱩᱨᱤ ᱫᱚ ᱥᱟᱹᱥᱛᱤ ᱠᱚ ᱮᱢᱟᱭᱟ, ᱟᱨ ᱥᱮ ᱵᱟᱝ ᱯᱟᱨᱴᱤ ᱨᱮ ᱞᱤᱰᱟᱨ ᱨᱮᱦᱚᱸᱭ ᱛᱟᱦᱮᱱ ᱜᱮᱭᱟ, ᱥᱮ ᱛᱤᱱᱟᱹᱜ ᱜᱟᱱ ᱥᱟᱹᱥᱛᱤ ᱠᱚ ᱮᱢ ᱫᱟᱲᱮᱭᱟᱭ ᱠᱟᱱᱟ, ᱥᱮ ᱟᱵᱚ ᱜᱮ ᱠᱷᱟᱹᱞᱤ ᱱᱩᱠᱩ ᱡᱚᱛᱚ ᱯᱟᱨᱴᱤ ᱜᱮ ᱥᱟᱱᱛᱚᱱᱟ ᱠᱚ ᱮᱢᱟᱵᱚᱱ ᱠᱟᱱᱟ᱾ ᱛᱤᱦᱤᱧ ᱟᱵᱚ ᱵᱤᱪᱟᱹᱨᱚᱜ ᱫᱚᱨᱠᱟᱨ, ᱟᱵᱚ ᱜᱩᱱᱟᱹᱱᱚᱜ ᱫᱚᱨᱠᱟᱨ, ᱞᱟᱹᱠᱛᱤ ᱢᱮᱱᱟᱜᱼᱟ᱾ ᱛᱤᱦᱤᱧ ᱡᱩᱫᱤ ᱵᱟᱵᱚᱱ ᱡᱩᱢᱤᱫ ᱞᱮᱱᱠᱷᱟᱱ ᱟᱨ ᱵᱟᱵᱚᱱ ᱢᱤᱫᱴᱷᱮᱱ ᱞᱮᱱᱠᱷᱟᱱ ᱟᱵᱚ ᱱᱚᱝᱠᱟ ᱜᱮᱠᱚ ᱮᱲᱮ ᱤᱫᱤ ᱵᱚᱱᱟ᱾ ᱛᱤᱦᱤᱧ CPM ᱦᱚᱸᱭ ᱢᱮᱱᱮᱫ ᱠᱟᱱᱟ, BJP ᱦᱚᱸᱭ ᱢᱮᱱᱮᱫ ᱠᱟᱱᱟ ᱟᱨ TMC ᱦᱚᱸᱭ ᱢᱮᱱᱮᱫ ᱠᱟᱱᱟ ᱡᱮ ᱟᱨ ᱟᱵᱚ ᱥᱟᱱᱛᱚᱱᱟ ᱠᱚ ᱮᱢᱟᱵᱚᱱ ᱠᱟᱱᱟ, ᱢᱮᱱᱠᱷᱟᱱ ᱟᱵᱚᱣᱟᱜ ᱱᱚᱝᱠᱟᱱ ᱥᱚᱢᱚᱥᱥᱟ ᱠᱷᱚᱱ ᱵᱟᱧᱪᱟᱜ ᱞᱟᱹᱜᱤᱫ ᱫᱚ ᱟᱵᱚ ᱜᱮ ᱛᱤᱸᱜᱩ ᱠᱮᱴᱮᱡᱚᱜ ᱞᱟᱜᱟᱣ ᱵᱚᱱᱟ᱾ ᱚᱱᱟ ᱥᱚᱸᱜᱮ ᱛᱮ ᱡᱟᱦᱟᱸ ᱟᱨᱦᱚᱸ CPM ᱟᱜ ᱴᱤᱪᱟᱨᱥ ᱮᱥᱳᱥᱤᱭᱮᱥᱚᱱ ᱢᱮᱱᱟᱜᱼᱟ, ᱢᱟᱥᱴᱟᱨ ᱮᱥᱳᱥᱤᱭᱮᱥᱚᱱ ᱢᱮᱱᱟᱜᱼᱟ CPM ᱠᱚᱣᱟᱜ, ᱡᱟᱦᱟᱸ ᱫᱚ ᱚᱞ ᱵᱮᱝᱜᱚᱞ ᱴᱤᱪᱟᱨᱥ ᱮᱥᱳᱥᱤᱭᱮᱥᱚᱱ, ᱱᱩᱠᱩ ᱫᱚ ᱟᱨᱦᱚᱸ ᱢᱚᱝᱜᱚᱞᱵᱟᱨ ᱦᱤᱞᱳᱜ ᱥᱮᱱ ᱠᱟᱛᱮ ᱠᱤ ᱥᱩᱫᱤᱯ ᱴᱩᱰᱩ ᱠᱚ ᱢᱮᱛᱟ ᱫᱮᱭᱟ ᱡᱮ ᱟᱢ ᱥᱚᱸᱜᱮ ᱛᱮ ᱟᱞᱮ ᱢᱮᱱᱟᱜ ᱞᱮᱭᱟ ᱟᱨ ᱯᱚᱨᱤᱛᱳᱥ ᱪᱳᱣᱫᱷᱩᱨᱤ ᱥᱟᱹᱥᱛᱤᱭ ᱧᱟᱢ ᱢᱟ, ᱟᱞᱮ ᱦᱚᱸ ᱱᱚᱣᱟ ᱟᱹᱰᱤ ᱠᱩᱨᱩᱢᱩᱴᱩ ᱨᱮ ᱪᱷᱩᱴᱟᱹᱣ ᱨᱮ ᱢᱮᱱᱟᱜ ᱞᱮᱭᱟ᱾ ᱛᱟᱦᱚᱞᱮ ᱠᱷᱟᱱ ᱧᱮᱞᱚᱜᱚᱜ ᱠᱟᱱᱟ ᱱᱤᱭᱟᱹ ᱠᱚᱫᱚ ᱟᱹᱰᱤ ᱟᱸᱴ ᱯᱨᱤ ᱯᱞᱮᱱᱤᱝ ᱠᱚ ᱪᱟᱞᱟᱣᱮᱫ ᱠᱟᱱᱟ, ᱟᱨ ᱥᱟᱱᱛᱟᱲ ᱠᱚ ᱛᱟᱭᱱᱚᱢ ᱠᱚ ᱞᱟᱹᱜᱤᱫ, ST ᱠᱚ ᱛᱟᱭᱱᱚᱢ ᱠᱚ ᱞᱟᱹᱜᱤᱫ᱾ ᱛᱟᱦᱚᱞᱮ ᱱᱩᱭ ᱥᱩᱫᱤᱯ ᱢᱩᱨᱢᱩᱣᱟᱜ ᱡᱟᱦᱟᱱᱟᱜ ᱫᱳᱥ ᱵᱟᱹᱱᱩᱜ ᱠᱷᱟᱱ, ᱛᱟᱦᱚᱞᱮ ᱯᱨᱤ ᱯᱞᱮᱱᱤᱝ ᱠᱟᱛᱮ ᱫᱟᱞ ᱨᱮᱭᱟᱜ ᱠᱟᱨᱚᱱ ᱫᱚ ᱪᱮᱫᱟᱜ? ᱜᱚᱡ ᱨᱮᱭᱟᱜ ᱠᱟᱛᱷᱟ ᱢᱟ ᱵᱟᱝ ᱠᱟᱱᱟ, ᱜᱚᱡ ᱩᱛᱟᱹᱨᱮ ᱞᱮᱠᱟᱱ ᱫᱟᱞᱟᱜ ᱠᱟᱛᱷᱟ ᱦᱚᱸ ᱵᱟᱝ ᱠᱟᱱᱟ᱾ ᱱᱚᱣᱟ ᱢᱟ ᱠᱷᱟᱹᱞᱤ ᱵᱚᱛᱚᱨ ᱦᱚᱪᱚᱭ ᱞᱮᱠᱟ ᱫᱟᱞ ᱠᱟᱱᱟ᱾ ᱦᱮᱸ, ᱛᱤᱦᱤᱧ ᱥᱩᱫᱤᱯ ᱴᱩᱰᱩ ᱡᱟᱦᱟᱸ ᱠᱚ ᱫᱟᱞ ᱠᱮᱫᱟ, ᱚᱱᱟ ᱦᱚᱸ ᱵᱚᱛᱚᱨ ᱦᱚᱪᱚᱭ ᱞᱟᱹᱜᱤᱫ᱾ ᱟᱨ ᱡᱟᱦᱟᱸ ᱫᱚ ᱡᱟᱫᱚᱵᱯᱩᱨ ᱤᱭᱩᱱᱤᱵᱷᱟᱨᱥᱤᱴᱤ ᱨᱮ ᱡᱟᱦᱟᱸ ᱫᱚ ᱢᱟᱨᱩᱱ ᱢᱩᱨᱢᱩ, ᱡᱟᱦᱟᱸ ᱛᱤᱨᱞᱟᱹ ᱯᱨᱚᱯᱷᱮᱥᱚᱨ, ᱩᱱᱤ ᱦᱚᱸ ᱵᱚᱛᱚᱨ ᱦᱚᱪᱚᱭ ᱞᱟᱹᱜᱤᱫ ᱜᱮ ᱚᱱᱟ ᱜᱷᱚᱴᱚᱱᱟ ᱦᱚᱸ ᱜᱷᱚᱴᱟᱣ ᱞᱮᱱᱟ᱾ ᱛᱟᱦᱚᱞᱮ ᱠᱷᱟᱱ ᱱᱚᱰᱮ ᱞᱟᱹᱠᱛᱤ ᱢᱮᱱᱟᱜᱼᱟ ᱟᱨ ᱵᱩᱡᱷᱟᱹᱣ ᱨᱮᱭᱟᱜ ᱵᱮᱯᱟᱨ ᱢᱮᱱᱟᱜᱼᱟ᱾ ᱟᱨ ᱟᱵᱚ ᱵᱩᱡᱷᱟᱹᱣ ᱨᱮᱭᱟᱜ ᱞᱟᱹᱠᱛᱤ ᱢᱮᱱᱟᱜ ᱛᱟᱵᱚᱱᱟ, ᱟᱨ ᱵᱩᱡᱷᱟᱹᱣ ᱛᱟᱵᱚᱱ ᱯᱮ ᱢᱟ᱾ ᱱᱚᱣᱟ ᱠᱚ ᱜᱷᱚᱴᱚᱱᱟ ᱧᱮᱞ ᱠᱟᱛᱮ ᱱᱚᱣᱟ ᱠᱚ ᱥᱩᱥᱟᱹᱨ ᱞᱟᱹᱜᱤᱫ ᱟᱨ ᱱᱚᱣᱟ ᱠᱚ ᱠᱷᱚᱱ ᱵᱟᱧᱪᱟᱜ ᱞᱟᱹᱜᱤᱫ ᱛᱤᱦᱤᱧ ᱠᱚ ᱵᱩᱡᱷᱟᱹᱣ ᱠᱮᱫ ᱛᱟᱵᱚᱱᱟ ᱟᱵᱚᱣᱟᱜ ᱥᱚᱢᱟᱡᱽ ᱨᱮ ᱥᱟᱢᱟᱡᱤᱠ ᱥᱚᱝᱜᱚᱴᱷᱚᱱ ᱠᱚ ᱛᱟᱵᱚᱱ, ᱡᱟᱦᱟᱸ ᱫᱚ ᱢᱮᱱᱟᱜ ᱠᱚ ᱛᱟᱵᱚᱱᱟ ᱢᱟᱹᱡᱷᱤ ᱢᱚᱦᱚᱞ, ᱟᱥᱮᱠᱟ, ᱟᱨ ᱥᱮ ᱵᱟᱝ ᱟᱵᱚᱣᱟᱜ ᱡᱟᱦᱟᱸ ᱫᱚ West Bengal Scheduled Tribe Welfare Association, ᱡᱟᱦᱟᱸ ᱫᱚ ᱯᱷᱟᱭᱤᱴ ᱯᱷᱚᱨ ST reservation, ᱱᱩᱠᱩ ᱠᱚ ᱵᱩᱡᱷᱟᱹᱣ ᱠᱮᱫ ᱛᱟᱵᱚᱱᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱦᱚᱸ ᱥᱮ ᱵᱟᱝ ᱡᱷᱟᱲᱠᱷᱚᱸᱰ ᱫᱤᱥᱚᱢ ᱯᱟᱨᱴᱤ, ᱱᱩᱠᱩ ᱦᱚᱸᱠᱚ ᱵᱩᱡᱷᱟᱹᱣ ᱠᱮᱫ ᱛᱟᱵᱚᱱᱟ ᱡᱮ ᱵᱟᱝ, ᱟᱵᱚ ᱡᱚᱛᱚ ᱦᱚᱲ ᱜᱮ ᱡᱩᱢᱤᱫᱚᱜ ᱞᱟᱜᱟᱣ ᱵᱚᱱᱟ᱾ ᱦᱩᱭ ᱫᱟᱲᱮᱭᱟᱜ ᱠᱟᱱᱟ ᱟᱵᱚ ᱟᱞᱟᱫᱟ ᱟᱞᱟᱫᱟ ᱥᱚᱝᱜᱚᱴᱷᱚᱱ ᱨᱮᱱ ᱦᱚᱲ ᱠᱟᱱᱟ ᱵᱚᱱ, ᱢᱮᱱᱠᱷᱟᱱ ᱟᱵᱚᱨᱮᱱ ᱦᱚᱲ ᱫᱚ ᱥᱟᱱᱛᱟᱲ ᱠᱟᱱ ᱜᱮᱭᱟ ᱠᱚ᱾ ᱟᱨ ᱚᱱᱠᱟ ᱞᱮᱠᱟᱛᱮ ᱛᱤᱦᱤᱧ ᱩᱱᱠᱩ ᱠᱚ ᱴᱷᱟᱹᱣᱠᱟᱹ ᱠᱮᱜᱼᱟ ᱡᱮ ᱟᱵᱚ ᱡᱚᱛᱚ ᱥᱚᱝᱜᱚᱴᱷᱚᱱ ᱜᱮ ᱢᱤᱞᱟᱹᱜ ᱞᱟᱹᱜᱤᱫ ᱞᱟᱜᱟᱣ ᱵᱚᱱᱟ ᱟᱨ ᱢᱤᱫ ᱴᱷᱮᱡ ᱛᱟᱦᱮᱱᱚᱜ ᱞᱟᱜᱟᱣ ᱵᱚᱱᱟ, ᱢᱤᱫᱚᱜ ᱞᱟᱜᱟᱣ ᱵᱚᱱᱟ ᱡᱚᱛᱚ ᱥᱚᱝᱜᱚᱴᱷᱚᱱ ᱜᱮ᱾ ᱚᱱᱠᱟ ᱞᱮᱠᱟᱛᱮ ᱡᱚᱛᱚ ᱥᱚᱝᱜᱚᱴᱷᱚᱱ ᱜᱮᱠᱚ ᱦᱚᱦᱚ ᱟᱠᱟᱜᱼᱟ ᱟᱨ ᱠᱚ ᱫᱮ ᱫᱮᱞᱟᱣ ᱟᱠᱟᱜᱼᱟ ᱟᱨ ᱠᱚ ᱴᱷᱟᱶ ᱦᱚᱸᱠᱚ ᱴᱷᱤᱠ ᱟᱠᱟᱜᱼᱟ᱾ 22 ᱚᱠᱴᱳᱵᱚᱨ ᱦᱤᱞᱳᱜ, 22 ᱚᱠᱴᱳᱵᱚᱨ ᱦᱤᱞᱳᱜ ᱜᱚᱭᱮᱥᱯᱩᱨ ᱟᱹᱫᱤᱵᱟᱹᱥᱤ ᱦᱚᱥᱯᱤᱴᱟᱞ ᱯᱨᱟᱝᱜᱚᱱ ᱨᱮ, ᱡᱟᱦᱟᱸ ᱫᱚ ᱢᱟᱞᱫᱟ ᱨᱮᱜᱮ ᱢᱮᱱᱟᱜᱼᱟ, ᱚᱸᱰᱮ ᱜᱮ ᱡᱚᱛᱚ ᱥᱚᱝᱜᱚᱴᱷᱚᱱ ᱠᱚ ᱡᱟᱣᱨᱟᱜᱼᱟ ᱟᱨ ᱡᱚᱛᱚ ᱦᱚᱲ ᱠᱚ ᱫᱮ ᱫᱮᱞᱟ ᱟᱠᱟᱫ ᱵᱚᱱᱟ᱾ ᱟᱨ ᱫᱮᱞᱟ ᱡᱚᱛᱚ ᱦᱚᱲ ᱩᱱ ᱦᱤᱞᱳᱜ ᱵᱚ ᱪᱟᱞᱟᱜᱼᱟ 22 ᱚᱠᱴᱳᱵᱚᱨ ᱦᱤᱞᱳᱜ ᱢᱟᱞᱫᱟ ᱨᱮ᱾ ᱟᱨ ᱚᱸᱰᱮ ᱥᱮᱱ ᱠᱟᱛᱮ ᱟᱵᱚ ᱥᱩᱫᱤᱯ ᱴᱩᱰᱩ ᱥᱚᱸᱜᱮ ᱵᱚᱱ ᱛᱤᱸᱜᱩ ᱠᱮᱴᱮᱡ ᱠᱟᱛᱮ ᱟᱨ ᱟᱵᱚ ᱥᱟᱶᱛᱟ ᱞᱟᱹᱜᱤᱫ, ᱟᱵᱚᱣᱟᱜ ᱥᱚᱢᱟᱡᱽ ᱞᱟᱹᱜᱤᱫ ᱫᱮᱞᱟ ᱵᱚᱱ ᱞᱟᱹᱲᱦᱟᱹᱭᱟ ᱟᱨ ᱯᱚᱨᱤᱛᱳᱥ ᱪᱳᱣᱫᱷᱩᱨᱤ ᱥᱟᱹᱥᱛᱤ ᱵᱚᱱ ᱧᱟᱢ ᱦᱚᱪᱚᱭᱮᱭᱟ᱾ ᱱᱚᱣᱟ ᱞᱟᱹᱜᱤᱫ ᱫᱮᱞᱟ ᱩᱱ ᱦᱤᱞᱳᱜ 22 ᱚᱠᱴᱳᱵᱚᱨ ᱦᱤᱞᱳᱜ ᱜᱚᱭᱮᱥᱯᱩᱨ ᱟᱹᱫᱤᱵᱟᱹᱥᱤ ᱦᱳᱥᱴᱮᱞ ᱨᱮ ᱫᱮᱞᱟ ᱵᱚᱱ ᱧᱟᱯᱟᱢᱚᱜᱼᱟ᱾ ᱛᱟᱦᱞᱮ ᱱᱚᱜᱼᱚᱭ ᱡᱮ ᱟᱵᱚ ᱞᱟᱦᱟᱜ ᱵᱚᱱ ᱢᱮᱱᱫᱟ ᱟᱨ ᱟᱵᱚ ᱵᱟᱠᱚ ᱞᱟᱦᱟ ᱦᱚᱪᱚ ᱵᱚᱱ ᱠᱟᱱᱟ, ᱚᱱᱟ ᱞᱟᱹᱜᱤᱫ ᱛᱮᱠᱚ ᱫᱟᱞᱮᱫ ᱵᱚᱱᱟ᱾ ᱟᱵᱚ ᱞᱟᱦᱟᱜ ᱵᱚᱱ ᱢᱮᱱᱫᱟ, ᱟᱵᱚ ᱵᱟᱠᱚ ᱞᱟᱦᱟ ᱦᱚᱪᱚ ᱵᱚᱱ ᱠᱟᱱᱟ, ᱚᱱᱟ ᱞᱟᱹᱜᱤᱫ ᱛᱮᱠᱚ ᱚᱯᱚᱢᱟᱱ ᱵᱚᱱ ᱠᱚ ᱢᱮᱱᱫᱟ᱾ ᱡᱟᱫᱚᱵᱯᱩᱨ ᱤᱭᱩᱱᱤᱵᱷᱟᱨᱥᱤᱴᱤ ᱨᱮ ᱩᱱᱤ ᱛᱤᱨᱞᱟᱹ ᱯᱨᱚᱯᱷᱮᱥᱟᱨ ᱴᱷᱮᱱ ᱵᱚᱱ ᱧᱮᱞ ᱠᱮᱫᱟ, ᱢᱩᱨᱢᱩ ᱠᱩᱲᱤ ᱴᱷᱮᱱ ᱵᱚᱱ ᱧᱮᱞ ᱠᱮᱫᱟ᱾ ᱛᱟᱦᱞᱮ ᱠᱷᱟᱱ ᱚᱱᱟᱜᱮ ᱟᱵᱚ ᱵᱩᱡᱷᱟᱹᱣ ᱨᱮᱭᱟᱜ ᱞᱟᱹᱠᱛᱤ ᱢᱮᱱᱟᱜᱼᱟ ᱡᱮ ᱱᱤᱛᱚᱜ ᱫᱚ ᱟᱵᱚᱣᱟᱜ ᱵᱟᱧᱪᱟᱣ ᱞᱟᱹᱜᱤᱫ, ᱟᱵᱚᱣᱟᱜ ᱥᱚᱢᱟᱡᱽ ᱵᱟᱧᱪᱟᱣ ᱞᱟᱹᱜᱤᱫ, ᱟᱵᱚ ᱵᱟᱧᱪᱟᱣ ᱞᱟᱹᱜᱤᱫ ᱫᱚ ᱟᱵᱚ ᱜᱮ ᱡᱩᱢᱤᱫ ᱠᱟᱛᱮ ᱟᱵᱚ ᱞᱟᱹᱲᱦᱟᱹᱭᱚᱜ ᱞᱟᱜᱟᱣ ᱵᱚᱱᱟ ᱟᱨ ᱛᱤᱸᱜᱩ ᱠᱮᱴᱮᱡᱚᱜ ᱞᱟᱜᱟᱣ ᱵᱚᱱᱟ᱾ ᱚᱱᱟ ᱞᱟᱹᱜᱤᱫ ᱛᱮ ᱦᱟᱱᱟ ᱥᱚᱝᱜᱚᱴᱷᱚᱱ, ᱱᱚᱣᱟ ᱥᱚᱝᱜᱚᱴᱷᱚᱱ, ᱦᱤᱱᱟᱹ ᱥᱚᱝᱜᱚᱴᱷᱚᱱ, ᱱᱤᱭᱟᱹ ᱥᱚᱝᱜᱚᱴᱷᱚᱱ ᱵᱟᱝ ᱦᱤᱥᱟᱹ ᱥᱩᱭᱟᱹ ᱠᱟᱛᱮ ᱡᱟᱦᱟᱸᱴᱟᱜ ᱥᱚᱝᱜᱚᱴᱷᱚᱱ ᱜᱮ ᱛᱟᱦᱮᱸ ᱦᱚᱪᱚᱣᱟᱱ, ᱢᱤᱫᱴᱮᱱ ᱜᱮ ᱩᱯᱨᱩᱢ ᱫᱚᱦᱚ ᱠᱟᱛᱮ ᱥᱟᱱᱛᱟᱲ ᱠᱟᱱᱟ ᱵᱚ, ᱟᱵᱚ ᱫᱮᱞᱟ ᱵᱚᱱ ᱡᱩᱢᱤᱫᱚᱜ ᱢᱟ᱾ ᱱᱤᱭᱟᱹ ᱢᱮᱱ ᱠᱟᱛᱮ ᱜᱮ ᱟᱨᱦᱚᱸ ᱢᱤᱫᱴᱮᱱ ᱠᱟᱛᱷᱟᱧ ᱢᱮᱱᱟᱹᱧ, ᱟᱹᱰᱤᱜᱟᱱ ᱪᱟᱹᱠᱨᱤᱡᱤᱵᱤ ᱦᱚᱲ ᱢᱮᱱᱟᱜ ᱠᱚ ᱛᱟᱵᱚᱱᱟ, ᱡᱟᱦᱟᱸ ᱫᱚ ᱥᱚᱝᱜᱚᱴᱷᱚᱱ ᱠᱚ ᱵᱟᱠᱚ ᱠᱩᱥᱤᱭᱟᱜᱼᱟ᱾ ᱩᱱᱠᱩ ᱠᱚ ᱞᱟᱹᱜᱤᱫ ᱟᱯᱮ ᱡᱩᱫᱤ ᱥᱚᱝᱜᱚᱴᱷᱚᱱ ᱵᱟᱯᱮ ᱠᱩᱥᱤᱭᱟᱜᱼᱟ, ᱮᱱᱠᱷᱟᱱ ᱟᱯᱮᱭᱟᱜ ᱫᱚᱥᱟ ᱟᱹᱰᱤ ᱵᱟᱹᱲᱤᱡ ᱜᱮ ᱦᱩᱭ ᱫᱟᱲᱮᱭᱟᱜᱼᱟ᱾ ᱵᱟᱭ ᱪᱟᱱᱥ ᱛᱤᱦᱤᱧ ᱥᱩᱫᱤᱯ ᱴᱩᱰᱩ ᱠᱚ ᱫᱟᱞ ᱠᱮᱫᱮᱭᱟ, ᱜᱟᱯᱟ ᱟᱢ ᱵᱟᱠᱚ ᱫᱟᱞ ᱢᱮᱭᱟ ᱟᱨ ᱜᱟᱯᱟ ᱟᱢ ᱪᱮᱛᱟᱱ ᱨᱮ ᱛᱤ ᱵᱟᱠᱚ ᱨᱟᱠᱟᱵᱟ, ᱱᱚᱝᱠᱟᱱ ᱠᱟᱛᱷᱟ ᱵᱟᱝ ᱠᱟᱱᱟ᱾ ᱟᱢ ᱦᱚᱸᱠᱚ ᱫᱟᱞ ᱫᱟᱲᱮᱭᱟᱢᱟ ᱟᱨ ᱟᱢ ᱦᱚᱸ ᱪᱮᱛᱟᱱ ᱨᱮᱦᱚᱸ ᱛᱤ ᱠᱚ ᱨᱟᱠᱟᱵ ᱫᱟᱲᱮᱭᱟᱜᱼᱟ᱾ ᱚᱱᱟ ᱞᱟᱹᱜᱤᱫ ᱛᱮᱧ ᱢᱮᱱᱟ, ᱛᱤᱱᱟᱹᱜ ᱜᱟᱱ ᱪᱟᱹᱠᱨᱤᱡᱤᱵᱤ ᱦᱚᱲ ᱢᱮᱱᱟᱜ ᱯᱮ ᱛᱟᱵᱚᱱᱟ ᱥᱮ ᱵᱟᱝ ᱥᱚᱢᱟᱡᱽ ᱨᱮ ᱛᱤᱱᱟᱹᱜ ᱜᱟᱱ ᱦᱚᱲ ᱦᱮᱱᱟᱜ ᱯᱮ ᱛᱟᱵᱚᱱᱟ, ᱟᱯᱮ ᱥᱚᱝᱜᱚᱴᱷᱚᱱ ᱥᱚᱸᱜᱮ ᱡᱚᱯᱲᱟᱣ ᱛᱟᱦᱮᱱ ᱛᱟᱵᱚᱱ ᱯᱮ ᱟᱨ ᱥᱚᱝᱜᱚᱴᱷᱚᱱ ᱢᱟᱫᱽᱫᱷᱚᱢ ᱛᱮ ᱟᱵᱚ ᱢᱤᱫᱴᱮᱱ ᱤᱭᱩᱱᱤᱴᱤ ᱯᱟᱣᱟᱨ ᱵᱚᱱ ᱩᱫᱩᱜᱟ᱾ ᱟᱨ ᱚᱱᱟ ᱤᱭᱩᱱᱤᱴᱤ ᱯᱟᱣᱟᱨ ᱜᱮ ᱡᱚᱛᱚ ᱠᱷᱚᱱ ᱞᱟᱹᱴᱩ ᱯᱟᱣᱟᱨ ᱠᱟᱱᱟ᱾ ᱤᱧ ᱢᱤᱫᱴᱮᱱ ᱵᱷᱤᱰᱤᱭᱳᱧ ᱵᱮᱱᱟᱣ ᱟᱠᱟᱫᱟᱹᱧ ᱡᱮ ᱞᱳᱠᱟᱞ ᱯᱟᱣᱟᱨ ᱵᱚᱱ ᱵᱮᱱᱟᱣᱟ, ᱥᱚᱸᱜᱮ ᱥᱚᱸᱜᱮ ᱛᱮ ᱥᱴᱮᱴ ᱯᱟᱣᱟᱨ ᱟᱨ ᱱᱮᱥᱱᱟᱞ ᱯᱟᱣᱟᱨ ᱦᱚᱸᱵᱚᱱ ᱵᱮᱱᱟᱣᱟ᱾ ᱢᱟ ᱮᱱᱠᱷᱟᱱ ᱟᱨ ᱰᱷᱮᱨ ᱵᱟᱹᱧ ᱢᱮᱱᱮᱫ ᱠᱟᱱᱟ, ᱱᱤᱭᱟᱹ ᱠᱟᱛᱷᱟ ᱜᱮ ᱢᱮᱱ ᱠᱟᱛᱮ ᱢᱩᱪᱟᱹᱫᱮᱫ ᱠᱟᱹᱱᱟᱹᱧ᱾ ᱵᱮᱥ ᱟᱨ ᱱᱟᱯᱟᱭ ᱛᱮ ᱛᱟᱦᱮᱱ ᱛᱟᱵᱚᱱ ᱯᱮ᱾ ᱫᱮᱞᱟ ᱵᱚᱱ ᱡᱩᱢᱤᱫᱼᱟ, ᱫᱮᱞᱟ ᱵᱚᱱ ᱛᱤᱸᱜᱩ ᱠᱮᱴᱮᱡᱚᱜᱼᱟ᱾ ᱢᱟ ᱮᱱᱠᱷᱟᱱ ᱡᱚᱦᱟᱨ᱾